ᱟᱨ ᱢᱤᱫᱴᱟᱝ ᱫᱟᱲᱮᱭᱟᱜ ᱠᱟᱹᱱᱟᱹᱧ ᱪᱮ ᱱᱟᱜ 100 ᱴᱟᱠᱟ ᱱᱟᱜ ᱮᱢ ᱯᱟᱲᱟᱣ ᱟᱢᱟ᱾ ᱟᱨ ᱢᱤᱫᱴᱟᱝ ᱚᱸᱰᱮ ᱜᱮᱫᱮᱫ ᱠᱚᱣᱟᱭ᱾ ᱪᱚᱞᱚ ᱯᱩᱨᱟᱹ ᱠᱚᱴᱟ ᱠᱚ᱾ ᱛᱚ ᱥᱟᱱᱟᱢ ᱠᱚᱜᱮ ᱥᱟᱹᱜᱩᱱ ᱡᱚᱦᱟᱨ, ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ, ᱵᱟᱹᱫᱽ ᱵᱞᱚᱜ ᱨᱮ᱾ ᱱᱚᱜᱼᱚᱭ ᱛᱟᱵᱚᱱ ᱩᱛᱩ, ᱱᱚᱛᱮ ᱨᱮᱦᱚᱸ ᱩᱛᱩ ᱦᱟᱹᱴᱤᱧ ᱦᱩᱭ ᱵᱟᱲᱟ ᱠᱮᱜᱼᱟ ᱵᱚᱱ ᱛᱮᱦᱮᱧ ᱫᱚ, ᱟᱨ ᱫᱩᱲᱩᱵ ᱩᱛᱟᱹᱨ ᱮᱱᱟᱞᱮ, ᱠᱚᱢ ᱫᱷᱟᱨᱟ ᱜᱮᱞᱮ ᱦᱮᱡ ᱟᱠᱟᱱ ᱫᱚ, ᱦᱤᱥᱟᱹᱵ ᱦᱤᱥᱟᱹᱵ ᱥᱟᱛ ᱡᱚᱱ ᱜᱮᱞᱮ ᱦᱮᱡ ᱟᱠᱟᱱᱟ ᱛᱮᱦᱮᱧ ᱫᱚ᱾ ᱟᱨ ᱢᱟᱹᱞᱤᱠ ᱫᱚ ᱱᱟᱜ ᱛᱟᱭᱱᱚᱢ ᱛᱮᱵᱚᱱ ᱧᱮᱞᱮᱭᱟ᱾ ᱟᱫᱚ ᱮᱢᱟᱭᱟ᱾ ᱜᱮᱨ ᱠᱮᱫ ᱢᱮᱭᱟ ᱠᱚ᱾ ᱜᱚᱴᱟ ᱱᱚᱣᱟ ᱠᱚᱨᱮ ᱦᱟᱣ ᱢᱮᱱᱟᱜ ᱠᱚᱣᱟ, ᱦᱟᱣ ᱱᱟᱦᱟᱜ ᱵᱚᱱ ᱨᱮᱡᱮᱫ ᱠᱚᱣᱟ ᱛᱮᱦᱮᱧ ᱫᱚ᱾ ᱦᱟᱣ ᱨᱮᱡ ᱵᱚᱱ ᱫᱮᱡᱚᱜ ᱠᱟᱱᱟ᱾ ᱱᱚᱣᱟ ᱫᱟᱠᱟ ᱡᱚᱢ ᱪᱷᱩᱴ ᱨᱮ ᱫᱟᱠᱟ ᱠᱚᱢᱟ ᱵᱚᱱ ᱡᱚᱢ ᱦᱩᱭ ᱠᱮᱜᱼᱟ, ᱟᱨ ᱱᱤᱛᱚᱜ ᱦᱟᱣ ᱨᱮᱡ ᱫᱮᱡ ᱦᱩᱭᱩᱜ ᱠᱟᱱᱟ᱾ ᱜᱟᱱᱚᱜᱼᱟ? ᱫᱮᱡ ᱦᱚᱪᱚᱭ ᱫᱚ ᱱᱟᱦᱟᱜ ᱞᱟᱝ᱾ ᱟᱡ ᱢᱤᱫ ᱫᱷᱟᱣ ᱫᱮᱡᱚᱜᱼᱟ᱾ ᱫᱟᱛᱨᱚᱢ ᱱᱚᱛᱮ ᱛᱟᱨᱟᱭ ᱢᱮ ᱫᱮ᱾ ᱱᱩᱦᱩ ᱱᱩ ᱡᱚᱛᱚ ᱠᱷᱚᱱ ᱜᱟᱹᱲᱭᱟᱹᱭᱤᱡ ᱠᱟᱱᱟᱭ ᱛᱟᱞᱮ᱾ ᱫᱮᱡ ᱦᱚᱸ ᱛᱟᱞᱮ ᱵᱟᱭ ᱫᱟᱲᱮᱭᱟᱜᱼᱟ, ᱦᱟᱣ ᱨᱮᱡ ᱦᱚᱸ ᱵᱟᱭ ᱫᱟᱲᱮᱭᱟᱜᱼᱟ, ᱟᱨ ᱡᱚᱢ ᱫᱚ ᱱᱤᱨᱜᱷᱟᱹᱛᱮ ᱡᱚᱢ ᱠᱚᱣᱟ ᱱᱟᱦᱟᱜ᱾ ᱯᱮ ᱦᱚᱲ ᱞᱮ ᱫᱮᱡ ᱟᱠᱟᱱᱟ᱾ ᱟᱨ ᱱᱚᱛᱮ ᱫᱚ ᱟᱦᱟᱨ ᱠᱟᱱᱟ᱾ ᱜᱮᱨ ᱠᱮᱫ ᱢᱮᱭᱟ ᱠᱚ᱾ ᱢᱤᱫ ᱫᱷᱟᱣ ᱞᱮ ᱨᱮᱡ ᱠᱮᱫ ᱠᱚᱣᱟ, ᱚᱱᱟ ᱯᱮ ᱧᱮᱞ ᱠᱮᱫ, ᱚᱱᱟ ᱨᱮᱢᱟ ᱜᱮᱨ ᱦᱚᱪᱚᱭᱮᱱ ᱞᱮ ᱜᱮᱫᱮᱫ ᱠᱚᱣᱟ᱾ ᱵᱟᱭ ᱠᱷᱟᱹᱸᱰᱤᱡᱚᱜ ᱠᱟᱱᱟ ᱪᱮ? ᱟᱨ ᱱᱚᱛᱮ ᱧᱩᱨ ᱟᱠᱟᱱ ᱠᱷᱟᱱ ᱫᱚ ᱫᱟᱜ ᱨᱮ ᱩᱛᱟᱹᱨ᱾ ᱵᱟᱞᱮ ᱪᱤᱠᱟᱹᱜᱼᱟ ᱮᱱ ᱨᱮᱦᱚᱸ᱾ ᱦᱩᱭ ᱤᱫᱤ ᱠᱟᱜᱼᱟ ᱢᱟ ᱱᱟᱦᱟᱜ᱾ ᱟᱨ ᱠᱟᱹᱡ ᱱᱚᱜᱼᱚ ᱱᱚᱝᱠᱟ ᱦᱟᱣ ᱨᱮᱡ ᱦᱩᱭᱩᱜᱼᱟ᱾ ᱟᱞᱮ ᱫᱚ ᱯᱨᱚᱛᱷᱚᱢ ᱜᱮᱞᱮ ᱵᱤᱰᱟᱹᱣ ᱫᱚ, ᱚᱱᱠᱟ ᱫᱚ ᱦᱩᱱᱟᱹᱝ ᱥᱮᱛᱟᱜ ᱥᱮᱛᱟᱜ ᱵᱟᱠᱚ ᱜᱮᱜᱮᱨᱟ᱾ ᱩᱱ ᱡᱚᱦᱚᱜ ᱫᱚ ᱨᱮᱭᱟᱲ ᱜᱮ ᱛᱟᱦᱮᱱᱟ ᱛᱚ, ᱰᱟᱴᱟ ᱠᱚᱛᱮ ᱵᱟᱭ ᱦᱟᱹᱥᱩᱣᱟ ᱩᱱᱟᱹᱜ᱾ ᱟᱨ ᱱᱤᱛᱚᱜ ᱫᱚ ᱛᱟᱠᱚ ᱥᱤᱛᱩᱝ ᱠᱮᱜᱼᱟ, ᱢᱟᱱᱮ ᱰᱟᱴᱟ ᱠᱚ ᱠᱮᱴᱮᱡ ᱮᱱᱟ ᱛᱟᱠᱚ᱾ ᱚᱵᱚᱥᱛᱟ ᱠᱷᱟᱨᱟᱯ ᱠᱚ ᱜᱮᱜᱮᱨᱟ ᱱᱤᱛᱚᱜ ᱫᱚ᱾ ᱢᱤᱫ ᱫᱷᱟᱣ ᱫᱚ ᱛᱟᱦᱞᱮ ᱢᱤᱫ ᱦᱚᱲ ᱫᱚ ᱯᱩᱨᱟᱹᱭ ᱜᱮᱨ ᱦᱚᱪᱚ ᱠᱟᱱᱟ᱾ ᱯᱟᱹᱴᱩ ᱠᱟᱱᱟ, ᱚᱱᱟᱛᱮ ᱟᱨᱦᱚᱸ ᱱᱟᱜ ᱜᱮᱨ ᱦᱚᱪᱚᱜᱼᱟ ᱱᱤᱛᱚᱜ᱾ ᱟᱨᱦᱚᱸ ᱪᱟᱱᱥ ᱞᱮ ᱮᱢᱟᱭ ᱠᱟᱱ ᱜᱮᱭᱟ᱾ ᱩᱱᱤ ᱚᱸᱰᱮ ᱚᱠᱟᱭᱮᱱᱟᱭ? ᱩᱱᱤ ᱛᱟᱨᱟ, ᱩᱱᱤ ᱛᱟᱨᱟ ᱜᱟᱡᱟᱲ ᱨᱮ᱾ ᱢᱟ ᱠᱮᱪ ᱠᱚᱢ ᱢᱮ, ᱠᱮᱪ ᱠᱚᱢ, ᱠᱮᱪ ᱠᱚᱢ᱾ ᱟᱨ ᱱᱟᱦᱟᱜ ᱱᱟᱹᱲᱤ ᱛᱮ ᱛᱚᱞ ᱟᱠᱟᱱᱟ, ᱮᱢᱟᱭ ᱢᱮ, ᱫᱟᱛᱨᱚᱢ ᱮᱢᱟᱭ ᱢᱮ᱾ ᱪᱟᱯᱟᱫᱟᱹᱧ? ᱦᱳᱭ, ᱪᱟᱯᱟᱫ ᱢᱮ᱾ ᱭᱟᱯ᱾ ᱧᱩᱨ ᱮᱱᱟ᱾ ᱞᱟᱛᱟᱨ ᱛᱟᱵᱚᱱ ᱧᱩᱨ ᱮᱱᱟ, ᱞᱟᱛᱟᱨ᱾ ᱵᱟᱧᱪᱟᱣ ᱵᱟᱹᱱᱩᱜ ᱠᱚᱣᱟ᱾ ᱱᱚᱰᱮ ᱵᱚᱱ ᱨᱮᱡᱮᱫ ᱠᱚᱣᱟ ᱟᱨ ᱩᱱᱤ ᱚᱱᱛᱮ ᱨᱮ, ᱩᱱᱤ ᱞᱟᱛᱟᱨ ᱨᱮ ᱧᱮᱞᱚᱜ ᱠᱟᱱᱟᱭ᱾ ᱚᱸᱰᱮ ᱫᱚ ᱩᱱᱤ ᱫᱚᱭ ᱩᱱᱠᱩᱭ ᱚᱪᱚᱜ ᱠᱟᱛᱮᱱ ᱴᱤᱯᱤᱧ ᱨᱮ ᱠᱷᱟᱹᱲᱮᱫ ᱠᱚᱣᱟᱭ᱾ ᱡᱚᱛᱚ ᱠᱷᱚᱱ ᱫᱩᱨᱵᱚᱞᱤᱡ ᱛᱟᱞᱮ ᱱᱩᱭ᱾ ᱪᱚᱞᱚ ᱯᱩᱨᱟᱹ ᱠᱚᱴᱟ ᱠᱚᱢ᱾ ᱯᱩᱨᱟᱹ ᱡᱚᱡᱚ ᱜᱮᱠᱚ ᱥᱚ ᱠᱟᱱᱟ ᱪᱮ? ᱛᱤᱸᱜᱩᱱ ᱢᱮ, ᱛᱤᱸᱜᱩᱱ ᱢᱮ, ᱫᱚᱱ ᱢᱮ, ᱛᱤᱸᱜᱩᱱ ᱢᱮ, ᱫᱚᱱ ᱢᱮ᱾ ᱱᱩᱠᱩ ᱱᱤᱱᱟᱹᱜ ᱰᱷᱮᱨ ᱪᱮ ᱱᱚᱣᱟ ᱨᱮ, ᱟᱨ ᱱᱚᱜᱼᱚ ᱱᱟ ᱵᱮᱜᱽ ᱨᱮᱵᱚᱱ ᱛᱚᱞ ᱟᱠᱟᱫ ᱠᱚᱣᱟ, ᱵᱟᱠᱷᱟᱱ ᱱᱟᱜ ᱟᱹᱰᱤ ᱡᱳᱨ ᱠᱚ ᱜᱮᱜᱮᱨᱟ᱾ ᱟᱹᱰᱤ ᱠᱷᱟᱛᱨᱟ ᱥᱚ ᱠᱟᱱᱟ ᱡᱚᱡᱚ ᱜᱮ᱾ ᱟᱨ ᱡᱟᱦᱟᱸᱭ ᱠᱚᱵᱚᱱ ᱡᱚᱢ ᱵᱤᱰᱟᱹᱣ ᱟᱠᱟᱫ ᱠᱚᱣᱟ ᱦᱟᱣ, ᱩᱱᱠᱩ ᱢᱟᱵᱚᱱ ᱴᱷᱤᱠᱟᱹ ᱟᱠᱟᱫ ᱠᱚᱜᱮ ᱦᱟᱣ ᱪᱮᱫ ᱞᱮᱠᱟ ᱠᱚ ᱥᱤᱵᱤᱞᱟ᱾ ᱱᱚᱣᱟ ᱨᱮ ᱢᱮᱱᱟᱜ ᱠᱚᱣᱟ ᱟᱫᱷᱟᱱ᱾ ᱟᱨ ᱡᱟᱦᱟᱸᱭ ᱠᱚ ᱵᱟᱵᱚᱱ ᱡᱚᱢ ᱵᱤᱰᱟᱹᱣ ᱟᱠᱟᱫ ᱠᱚᱣᱟ, ᱡᱚᱢ ᱵᱤᱰᱟᱹᱣ ᱠᱚᱯᱮ ᱱᱟᱦᱟᱜ ᱟᱨ ᱞᱟᱹᱭ ᱯᱮ ᱱᱟᱦᱟᱜ ᱛᱟᱵᱚᱱ ᱪᱮᱫ ᱞᱮᱠᱟ ᱠᱚ ᱵᱩᱡᱷᱟᱹᱜ ᱠᱟᱱᱟ, ᱡᱩᱫᱤ ᱵᱟᱵᱚᱱ ᱡᱚᱢ ᱵᱟᱲᱟ ᱟᱠᱟᱫ ᱠᱚ ᱠᱷᱟᱱ᱾ ᱟᱞᱮ ᱢᱟ ᱱᱟᱦᱟᱜ ᱱᱚᱜᱼᱚ ᱱᱚᱝᱠᱟ ᱦᱚᱞᱟ ᱢᱟᱦᱫᱮᱨ ᱨᱮᱞᱮ ᱟᱹᱜᱩᱭᱮᱫ ᱠᱚᱜᱮ ᱛᱟᱦᱮᱸᱫ, ᱟᱫᱚ ᱛᱮᱦᱮᱧ ᱫᱚ ᱫᱟᱜ ᱥᱩᱨ ᱨᱮ ᱢᱤᱫᱴᱤᱡ ᱫᱟᱨᱮ ᱛᱟᱦᱮᱸ ᱞᱮᱱᱟ ᱱᱚᱛᱮ ᱨᱮ, ᱱᱚᱜᱼᱚ ᱱᱚᱛᱮ ᱨᱮ᱾ ᱟᱫᱚ ᱚᱸᱰᱮ ᱠᱷᱚᱱ ᱜᱮ ᱱᱟᱦᱟᱜ ᱵᱚᱱ ᱨᱮᱡ ᱠᱮᱫ ᱠᱚᱣᱟ, ᱫᱮᱡ ᱠᱟᱛᱮᱫ ᱯᱩᱨᱟᱹ ᱠᱩᱨᱩᱢᱩᱴᱩ ᱞᱮ ᱪᱷᱩᱴᱟᱹᱣ ᱞᱮᱱᱟ᱾ ᱟᱨ ᱛᱮᱦᱮᱧ ᱢᱟ ᱱᱟᱦᱟᱜ ᱠᱚᱢ ᱜᱮᱞᱮ ᱦᱮᱡ ᱟᱠᱟᱱᱟ, ᱥᱟᱛ ᱡᱚᱱ ᱞᱮ ᱦᱮᱡ ᱟᱠᱟᱱᱟ᱾ ᱢᱟᱲᱟᱝ ᱫᱚ ᱛᱟᱦᱮᱸᱫ 14 ᱡᱚᱱ ᱵᱟᱠᱷᱟᱱ 15-16 ᱞᱮ ᱦᱩᱭᱩᱜ ᱠᱟᱱ ᱛᱟᱦᱮᱸᱫ᱾ ᱛᱮᱦᱮᱧ ᱫᱚ ᱱᱟᱦᱟᱜ ᱠᱚᱢ ᱜᱮᱵᱚᱱ ᱦᱩᱭᱩᱜ ᱠᱟᱱ ᱤᱫᱤ ᱛᱮ ᱱᱚᱜᱼᱚ ᱱᱚᱝᱠᱟ ᱵᱚᱱ ᱠᱟᱨᱵᱟᱨ ᱛᱟᱨᱟ ᱧᱚᱜ ᱠᱟᱫᱟ᱾ ᱟᱨ ᱱᱤᱛᱚᱜ ᱫᱚ ᱫᱮᱞᱟ ᱤᱨᱚᱜ ᱟᱨ ᱫᱟᱣ ᱵᱚᱱ ᱥᱟᱵ ᱞᱮᱱ ᱜᱮ᱾ ᱤᱱᱟᱹ ᱯᱚᱨᱮ ᱟᱨ ᱱᱟᱜ ᱚᱠᱟ ᱥᱮᱫ ᱠᱚ ᱡᱩᱫᱤ ᱥᱚᱨᱦᱟᱭᱚᱜ ᱠᱟᱱᱟ ᱠᱚ, ᱥᱚᱢᱚᱭᱚᱜᱼᱟ ᱵᱚᱱ, ᱵᱟᱲᱟᱭ ᱫᱟᱲᱮᱭᱟᱜᱼᱟ ᱵᱚᱱ ᱤᱱᱟᱹᱜ ᱛᱮ, ᱮᱱᱠᱷᱟᱱ ᱫᱚ ᱚᱱᱛᱮ ᱵᱚᱱ ᱪᱟᱞᱟᱜᱼᱟ ᱱᱟᱦᱟᱜ᱾ ᱤᱨ ᱠᱚᱦᱚᱸ ᱵᱚᱱ ᱤᱨ ᱦᱩᱭ ᱠᱮᱜᱼᱟ ᱟᱨ ᱛᱮᱦᱮᱧᱟᱜ ᱦᱚᱸᱵᱚᱱ ᱠᱚᱢᱯᱞᱤᱴ ᱠᱟᱫᱟ᱾ ᱟᱨ ᱚᱱᱠᱟ ᱢᱟ ᱠᱚᱢ ᱜᱮᱵᱚᱱ ᱦᱮᱡ ᱞᱮᱱᱟ ᱛᱮᱦᱮᱧ ᱦᱚᱸ, ᱮᱱᱟᱱ ᱨᱤᱧ ᱞᱟᱹᱭᱟᱫ ᱵᱚᱱᱟ ᱥᱟᱛ ᱡᱚᱱ ᱜᱮ᱾ ᱟᱨ ᱵᱟᱹᱭ ᱵᱟᱹᱭ ᱛᱮ ᱱᱤᱛᱚᱜ, ᱵᱟᱹᱭ ᱵᱟᱹᱭ ᱛᱮ ᱱᱤᱛᱚᱜ ᱚᱲᱟᱜ ᱥᱮᱫ ᱵᱚᱱ ᱪᱟᱞᱟᱣ ᱤᱫᱤᱜ ᱠᱟᱱᱟ᱾ ᱚᱱᱛᱮ ᱨᱮ ᱢᱮᱱᱟᱜ ᱠᱤᱱᱟ ᱩᱱᱠᱤᱱ, ᱴᱤᱯᱤᱧ ᱵᱚᱱ ᱜᱚᱜ ᱦᱚᱪᱚ ᱟᱠᱟᱫ ᱠᱤᱱᱟ᱾ ᱩᱱᱠᱤᱱ ᱜᱟᱹᱲᱭᱟᱹ ᱫᱷᱟᱨᱟᱜ ᱠᱟᱱᱟ ᱠᱤᱱ ᱛᱟᱦᱮᱸ ᱫᱚ᱾ ᱦᱟᱣ ᱨᱮᱡ ᱨᱮ, ᱮᱱᱠᱷᱟᱱ ᱫᱚ ᱩᱱᱠᱤᱱ ᱵᱚᱱ ᱜᱚᱜ ᱦᱚᱪᱚ ᱟᱠᱟᱫ ᱠᱤᱱᱟ᱾ ᱵᱟᱹᱵᱩ ᱠᱚᱲᱟ ᱠᱤᱱ ᱜᱚᱜ ᱟᱠᱟᱫ ᱛᱟᱵᱚᱱ ᱡᱚᱛᱚ ᱴᱤᱯᱤᱱ᱾ ᱜᱟᱹᱲᱭᱟᱹᱜ ᱠᱟᱱᱟ ᱛᱟᱹᱠᱤᱱ, ᱚᱱᱟ ᱤᱫᱤ ᱛᱮᱞᱮ ᱠᱟᱹᱡ ᱯᱨᱟᱭᱤᱡᱽ ᱞᱮ ᱮᱢ ᱧᱚᱜᱟᱫ ᱠᱤᱱᱟ᱾ ᱚᱲᱟᱜ ᱵᱚᱱ ᱨᱮᱞᱟᱣ ᱠᱟᱱᱟ ᱪᱩᱨᱢᱟᱨ, ᱱᱤᱛᱚᱜ ᱫᱩᱨᱢᱟᱨ ᱚᱲᱟᱜ ᱵᱚᱱ ᱥᱮᱴᱮᱨᱚᱜ ᱞᱟᱹᱜᱤᱫ᱾ ᱟᱨ ᱱᱚᱜᱼᱚ ᱱᱚᱝᱠᱟ ᱚᱲᱟᱜ ᱥᱮᱫ ᱵᱚᱱ ᱢᱚᱦᱰᱟ ᱠᱟᱱᱟ᱾ ᱦᱳᱭ ᱢᱟᱥᱮ ᱵᱟᱹᱵᱩ ᱛᱟᱵᱚᱱ᱾ ᱪᱮᱫ ᱞᱟᱹᱜᱤᱫ? ᱴᱤᱯᱤᱱ ᱠᱚᱜᱮ ᱱᱤᱛᱚᱜ ᱪᱮᱫ ᱥᱤᱢ ᱪᱮᱫ ᱞᱮᱠᱟᱭ ᱫᱟᱹᱲᱮᱜᱼᱟ ᱭᱟ? ᱥᱤᱢ ᱪᱤᱠᱟ ᱠᱮᱫᱮᱭᱟ ᱠᱚ? ᱪᱤᱠᱟ ᱠᱮᱫᱟ ᱢᱟᱱᱮ ᱥᱤᱢ? ᱦᱳᱭ ᱢᱟ, ᱦᱳᱭ ᱢᱟ, ᱦᱳᱭ ᱢᱟ, ᱦᱳᱭ ᱢᱟ᱾ ᱢᱟ, ᱢᱟ, ᱮᱢ᱾ ᱴᱤᱯᱤᱱ ᱧᱚᱜ, ᱴᱤᱯᱤᱱ᱾ ᱟᱨ ᱦᱳᱭ ᱢᱟ ᱥᱚᱠᱛᱚ᱾ ᱥᱚᱠᱛᱚ ᱫᱚ ᱵᱟᱝ᱾ ᱚᱱᱮ ᱚᱱᱠᱟ ᱦᱚᱦᱚ ᱦᱚᱦᱚ ᱛᱟᱞᱮ ᱠᱚ ᱞᱟᱡᱟᱣ ᱜᱚᱫᱚᱜ ᱠᱟᱱ ᱫᱚ᱾ ᱨᱮᱸᱜᱮᱡ ᱛᱮ ᱨᱚᱲ ᱦᱚᱸ ᱵᱟᱭ ᱚᱰᱚᱠᱚᱜ ᱠᱟᱱᱟ ᱱᱤᱛᱚᱜ᱾ ᱟᱞᱮ ᱴᱷᱮᱱᱟᱜ ᱵᱟᱝᱞᱟ ᱧᱮᱞ ᱯᱮ ᱛᱟᱞᱮ, ᱵᱟᱝᱞᱟ᱾ ᱱᱚᱜᱼᱚᱭ᱾ ᱱᱚᱣᱟ ᱫᱚ ᱵᱟᱝᱞᱟ ᱠᱟᱱᱟ᱾ ᱵᱷᱩᱛ ᱵᱟᱝᱞᱟ᱾ ᱵᱷᱩᱛ ᱵᱟᱝᱞᱟ ᱫᱚ ᱵᱟᱝ, ᱤᱱᱥᱟᱱ ᱵᱟᱝᱞᱟ ᱜᱮ᱾ ᱵᱷᱩᱛ ᱵᱟᱝᱞᱟ ᱞᱮ, ᱤᱱᱥᱟᱱ ᱵᱟᱝᱞᱟ᱾ ᱢᱟᱢᱟ, ᱦᱚᱦᱚ ᱧᱚᱜ ᱛᱟᱵᱚᱱ᱾ ᱮᱭ ᱟᱞᱩ ᱠᱚᱴ, ᱥᱴᱟᱭᱤᱞ ᱵᱚᱫᱚᱞ᱾ ᱥᱴᱟᱭᱤᱞ ᱵᱚᱫᱚᱞ, ᱥᱴᱟᱭᱤᱞ ᱵᱚᱫᱚᱞ᱾ ᱟᱨ ᱚᱲᱟᱜ ᱵᱚᱱ ᱥᱮᱴᱮᱨ ᱮᱱᱟ᱾ ᱟᱨᱮ, ᱱᱟᱣᱟ ᱥᱟᱢᱟᱱ᱾ ᱦᱩᱲᱩ ᱫᱟᱞᱟᱜ ᱪᱮ᱾ ᱛᱮᱦᱮᱧ ᱠᱤᱱ ᱟᱹᱜᱩ ᱠᱮᱜᱼᱟ ᱵᱟᱵᱟ ᱛᱟᱹᱠᱤᱱ ᱯᱟᱞᱮ ᱫᱚ᱾ ᱱᱟᱣᱟᱱᱟᱜ ᱠᱟᱱᱟ᱾ ᱟᱪᱪᱷᱟ, ᱠᱩᱞᱤ ᱠᱤᱱᱟ ᱦᱟᱸᱜ ᱵᱚᱱ ᱛᱤᱱᱟᱹᱜ ᱛᱮᱠᱤᱱ ᱟᱹᱜᱩ ᱟᱠᱟᱫᱼᱟ᱾ ᱞᱟᱭᱤᱱ ᱵᱟᱞᱟ ᱠᱟᱱᱟ ᱪᱮ ᱵᱤᱱᱟᱹ ᱞᱟᱭᱤᱱ ᱵᱟᱞᱟ ᱠᱟᱱᱟ? ᱞᱟᱭᱤᱱ ᱠᱚᱢᱟ ᱵᱟᱹᱱᱩᱜ᱾ ᱵᱟᱝ ᱠᱟᱱᱟ ᱯᱟᱞᱮ ᱞᱟᱭᱤᱱ ᱵᱟᱞᱟ ᱫᱚ᱾ ᱟᱪᱪᱷᱟ, ᱠᱩᱞᱤ ᱠᱤᱱᱟ ᱱᱟᱦᱟᱜ ᱵᱚᱱ᱾ ᱛᱤᱱᱟᱹᱜ? ᱮᱠ ᱴᱷᱩ ᱪᱮ ᱫᱩᱭ ᱴᱷᱩ? ᱫᱩᱭ ᱴᱷᱩ᱾ ᱫᱩᱭ ᱴᱷᱩ᱾ ᱟᱨ ᱤᱧ ᱫᱚ ᱵᱟᱨᱭᱟ ᱫᱚ ᱚᱠᱚᱭ ᱞᱟᱹᱜᱤᱫ? ᱛᱤᱱᱟᱹᱜ ᱰᱷᱮᱨ ᱢᱮᱱᱟᱜᱼᱟ? ᱢᱮᱱᱟᱜ ᱠᱚᱣᱟ, ᱟᱨᱦᱚᱸ ᱢᱮᱱᱟᱜ ᱜᱮᱭᱟ ᱛᱚ? ᱟᱨ ᱱᱚᱣᱟ ᱫᱚ ᱱᱟᱦᱟᱜ ᱵᱟᱵᱟᱭ ᱪᱟᱞᱟᱣ ᱞᱮᱱ ᱫᱚ ᱢᱮᱥᱤᱱ ᱟᱹᱜᱩ, ᱚᱱᱟ ᱤᱫᱤ ᱛᱮ ᱠᱟᱭᱨᱟᱭ ᱟᱹᱜᱩ ᱛᱚᱨᱟ ᱞᱮᱫᱼᱟ᱾ ᱚᱠᱟᱨᱮ ᱪᱟᱞᱟᱣ? ᱥᱠᱩᱞ ᱯᱮ ᱪᱟᱞᱟᱣ ᱞᱮᱱᱟ? ᱟᱪᱪᱷᱟ, ᱴᱷᱤᱠ ᱜᱮᱭᱟ᱾ ᱵᱟᱵᱟ ᱟᱹᱜᱩ ᱛᱚᱨᱟ ᱞᱮᱫ ᱛᱟᱦᱮᱸᱫ ᱱᱚᱣᱟ ᱠᱟᱭᱨᱟ ᱫᱚ, ᱚᱱᱟ ᱢᱮᱥᱤᱱ ᱠᱤᱨᱤᱧ ᱪᱟᱞᱟᱣ ᱞᱮᱱ ᱫᱚ, ᱚᱱᱟ ᱤᱫᱤ ᱛᱮ᱾ ᱟᱨ ᱥᱮ ᱟᱹᱜᱩ ᱠᱟᱜᱼᱟ? ᱵᱟᱯ ᱨᱮ, ᱟᱹᱰᱤ ᱰᱷᱮᱨ ᱛᱚᱵᱮ᱾ ᱛᱤᱱᱟᱹᱜ ᱛᱮ ᱵᱚᱱ ᱟᱹᱜᱩ ᱠᱮᱜᱼᱟ ᱚᱱᱟ ᱢᱮᱥᱤᱱ? 8000? ᱡᱚᱛᱚ ᱛᱮ? ᱮᱠ ᱨᱮ ᱯᱟᱸᱪ 15, 15,000 ᱠᱚᱫᱚ ᱢᱮᱱᱟᱜᱼᱟ, 8000 ᱛᱮᱵᱚᱱ ᱟᱹᱜᱩ ᱠᱟᱜᱼᱟ᱾ ᱟᱨ ᱚᱠᱟ ᱨᱮᱵᱚᱱ ᱟᱹᱜᱩ ᱠᱮᱜᱼᱟ? ᱦᱚᱞᱫᱤ ᱠᱷᱚᱱ? ᱦᱚᱞᱫᱤ ᱠᱷᱚᱱ ᱞᱮ ᱠᱤᱨᱤᱧ ᱟᱹᱜᱩ ᱠᱮᱜᱼᱟ᱾ ᱟᱹᱞᱤᱧ ᱢᱟ ᱵᱟᱹᱞᱤᱧ ᱪᱟᱞᱟᱣ ᱞᱮᱱᱟ, ᱵᱟᱵᱟ ᱮᱠᱞᱟ ᱜᱮ ᱪᱟᱞᱟᱣ ᱞᱮᱱᱟᱭ ᱪᱮ? ᱵᱟᱵᱟ ᱮᱠᱞᱟ ᱜᱮ ᱪᱟᱞᱟᱣ ᱞᱮᱱᱟᱭ᱾ ᱟᱨᱮ ᱟᱹᱜᱩ ᱠᱮᱜᱼᱟ᱾ ᱩᱱ ᱡᱚᱦᱚᱜ ᱢᱟ ᱵᱟᱵᱚ ᱛᱟᱦᱮᱸ ᱞᱮᱱᱟ, ᱟᱵᱚ ᱢᱟ ᱤᱨᱚᱜ ᱵᱚᱱ ᱪᱟᱞᱟᱣ ᱞᱮᱱᱟ᱾ ᱟᱨ ᱱᱤᱛᱚᱜ ᱫᱚᱵᱚᱱ ᱚᱰᱚᱠ ᱟᱠᱟᱱᱟ, ᱦᱟᱯᱮ ᱚᱠᱟ ᱥᱮᱫ ᱪᱚ ᱱᱟᱦᱟᱜ ᱟᱞᱮ ᱦᱚᱸ ᱵᱟᱞᱮ ᱵᱟᱲᱟᱭ ᱟᱠᱟᱫᱼᱟ᱾ ᱢᱟᱲᱟᱝ ᱨᱤᱪᱟᱨᱡᱽ ᱦᱩᱭᱩᱜᱼᱟ, ᱨᱤᱪᱟᱨᱡᱽ ᱛᱟᱵᱚᱱ ᱪᱟᱵᱟ ᱟᱠᱟᱱᱟ, ᱵᱟᱠᱷᱟᱱ ᱜᱟᱯᱟ ᱱᱟᱦᱟᱜ ᱵᱟᱯᱮ ᱧᱮᱞ ᱫᱟᱲᱮᱭᱟᱜᱼᱟ᱾ ᱨᱤᱪᱟᱨᱡᱽ ᱟᱹᱜᱩ ᱞᱮᱜᱮ ᱵᱚᱱ, ᱤᱱᱟᱹ ᱯᱚᱨᱮ ᱱᱟᱦᱟᱜ ᱥᱚᱢᱚᱭᱚᱜ ᱠᱷᱟᱱ ᱵᱚᱱ ᱡᱟᱦᱟᱸ ᱥᱮᱫ ᱜᱮᱵᱚᱱ ᱩᱴᱷᱟᱹᱜᱼᱟ ᱱᱟᱦᱟᱜ᱾ ᱧᱮᱞᱮᱫᱼᱟ ᱵᱚᱱ ᱚᱠᱟ ᱥᱮᱫ ᱠᱚᱠᱚ ᱠᱷᱩᱱᱴᱟᱹᱣᱮᱫ ᱠᱚᱣᱟ᱾ ᱟᱨ ᱚᱠᱟᱛᱮᱢ ᱪᱟᱞᱟᱣ ᱞᱮᱱᱟ? ᱞᱟᱹᱭ ᱧᱚᱜ ᱢᱮ᱾ ᱚᱠᱟᱛᱮ? ᱟᱞᱮ ᱚᱲᱟᱜ ᱜᱤᱧ ᱪᱟᱞᱟᱣᱟ᱾ ᱟᱠᱚ ᱚᱲᱟᱜ ᱮ ᱪᱟᱞᱟᱣ ᱞᱮᱱᱟ᱾ ᱯᱟᱨᱟᱵᱽ ᱨᱮᱦᱚᱸ ᱵᱟᱢ ᱤᱫᱤ ᱞᱤᱫᱤᱧᱟ᱾ ᱯᱟᱨᱟᱵᱽ ᱨᱮ ᱵᱟᱠᱚ ᱠᱷᱩᱱᱴᱟᱹᱣᱮᱫ ᱠᱚᱣᱟ ᱵᱟᱹᱦᱩ ᱛᱟᱠᱚ ᱟᱹᱛᱩ ᱨᱮᱫᱚ᱾ ᱚᱱᱟᱛᱮ ᱵᱟᱵᱚᱱ ᱪᱟᱞᱟᱣ ᱞᱮᱱᱟ᱾ ᱟᱨ ᱟᱢ ᱫᱚ ᱯᱨᱟᱭᱤᱡᱽ ᱧᱟᱢ ᱮᱱᱟ ᱪᱮ ᱵᱟᱭ ᱧᱟᱢ ᱞᱮᱱᱟ? ᱵᱟᱝᱟ, ᱛᱮᱦᱮᱧ ᱫᱚ ᱥᱟᱫᱟ ᱜᱮ? ᱵᱟᱝᱜᱮ, ᱥᱟᱫᱟ ᱜᱮ ᱛᱮᱦᱮᱧ ᱫᱚ᱾ ᱥᱟᱫᱟ ᱜᱮ ᱵᱟᱠᱚ ᱧᱟᱢ ᱞᱮᱜᱼᱟ᱾ ᱚᱠᱟ ᱨᱮᱯᱮ ᱪᱟᱞᱟᱜᱼᱟ ᱮᱱᱮᱡ? ᱥᱩᱨᱭᱟᱹᱜᱚᱰᱟ᱾ ᱥᱩᱨᱭᱟᱹᱜᱚᱰᱟ ᱠᱚ ᱪᱟᱞᱟᱣ ᱞᱮᱱᱟ᱾ ᱛᱚᱵᱮ ᱴᱷᱤᱠ ᱜᱮᱭᱟ, ᱟᱵᱚ ᱦᱚᱸ ᱱᱤᱛᱚᱜ ᱨᱤᱪᱟᱨᱡᱽ ᱞᱮᱜᱮ ᱵᱚᱱ ᱢᱟᱲᱟᱝ, ᱤᱱᱟᱹ ᱯᱚᱨᱮ ᱵᱟᱫ ᱵᱟᱹᱠᱤ ᱵᱚᱱ ᱠᱟᱛᱷᱟᱜᱼᱟ ᱱᱟᱦᱟᱜ, ᱚᱠᱟ ᱥᱮᱫ ᱠᱚ ᱪᱟᱞᱟᱣ ᱦᱩᱭᱩᱜ ᱠᱟᱱᱟ᱾ ᱦᱮᱸ᱾ ᱦᱤᱡᱩᱜ ᱢᱮ᱾ ᱵᱟᱨᱦᱮ ᱥᱮᱫ ᱵᱚᱱ ᱪᱟᱞᱟᱣ ᱞᱮᱱᱟ, ᱚᱠᱟ ᱟᱹᱛᱩ ᱨᱮᱦᱚᱸ ᱚᱱᱠᱟ ᱡᱚᱢᱚᱠ ᱫᱷᱟᱨᱟ ᱵᱟᱠᱚ ᱠᱷᱩᱱᱴᱟᱹᱣᱮᱫ ᱠᱚᱣᱟ, ᱚᱱᱟ ᱤᱫᱤ ᱛᱮ ᱱᱟᱦᱟᱜ ᱵᱟᱵᱚᱱ ᱠᱮᱢᱨᱟ ᱵᱟᱲᱟ ᱞᱟᱜᱼᱟ ᱟᱨ ᱚᱱᱠᱟ ᱟᱹᱛᱩ ᱠᱚ ᱵᱟᱵᱚᱱ ᱵᱟᱰᱟᱭ ᱜᱚᱫ ᱞᱟᱜᱼᱟ ᱠᱟᱹᱡ ᱚᱠᱟ ᱠᱚᱨᱮ ᱡᱚᱢᱚᱠ ᱫᱷᱟᱨᱟ ᱠᱚ ᱠᱷᱩᱱᱴᱟᱹᱣᱮᱫ ᱠᱚᱣᱟ, ᱚᱱᱟ ᱤᱫᱤ ᱛᱮ ᱵᱟᱵᱚᱱ ᱠᱮᱢᱨᱟ ᱵᱟᱲᱟ ᱞᱮᱫ ᱠᱚᱣᱟ᱾ ᱟᱫᱚ ᱪᱮᱫ ᱦᱚᱸ ᱵᱟᱝ ᱠᱟᱱᱟ, ᱵᱟᱹᱦᱩ ᱥᱟᱞᱟᱜ ᱢᱤᱫᱴᱟᱝ ᱵᱟᱹᱡᱤ ᱞᱤᱧ ᱥᱟᱵᱮᱜᱼᱟ ᱱᱟᱦᱟᱜ, 50 ᱴᱟᱠᱟ ᱵᱟᱹᱡᱤ᱾ 50 ᱴᱟᱠᱟ ᱜᱮ ᱪᱮ? 50 ᱴᱟᱠᱟ᱾ 50 ᱴᱟᱠᱟ ᱵᱟᱹᱡᱤ᱾ ᱩᱱᱟᱹᱜ ᱠᱟᱹᱡ, 100 ᱴᱟᱠᱟ᱾ ᱟᱹᱰᱤ ᱰᱷᱮᱨ᱾ ᱟᱪᱪᱷᱟ, 100 ᱴᱟᱠᱟ, ᱴᱷᱤᱠ ᱜᱮᱭᱟ᱾ ᱛᱮᱦᱮᱧ ᱢᱟ ᱱᱟᱦᱟᱜ ᱠᱨᱤᱠᱮᱴ ᱮᱱᱮᱡ ᱦᱩᱭᱩᱜ ᱠᱟᱱᱟ, ᱡᱟᱦᱟᱸ ᱠᱤ ᱯᱷᱟᱥᱴ ᱥᱮᱢᱤᱯᱷᱟᱭᱱᱟᱞ ᱣᱟᱨᱞᱰ ᱠᱟᱯ ᱨᱮᱱᱟᱝ, ᱡᱟᱦᱟᱸ ᱠᱤ ᱱᱤᱭᱩᱡᱤᱞᱮᱱᱰ ᱵᱷᱟᱨᱥᱮᱥ ᱤᱱᱰᱤᱭᱟ ᱢᱮᱱᱟᱜᱼᱟ᱾ ᱤᱱᱰᱤᱭᱟ ᱠᱚ ᱫᱟᱞ ᱟᱠᱟᱫ, ᱩᱱᱤᱧ ᱞᱟᱹᱭᱟᱫ ᱵᱚᱱᱟ, 397, 4 ᱣᱤᱠᱮᱴ 50 ᱨᱟᱱ, ᱵᱟᱝ, 50 ᱳᱵᱷᱟᱨ, 50 ᱳᱵᱷᱟᱨ᱾ ᱟᱨ ᱱᱤᱭᱩᱡᱤᱞᱮᱱᱰ ᱠᱚ ᱫᱟᱞ ᱟᱠᱟᱫᱼᱟ, 113 ᱠᱚ ᱫᱟᱞ ᱟᱠᱟᱫᱼᱟ, 2 ᱣᱤᱠᱮᱴ ᱪᱟᱞᱟᱣ ᱠᱟᱱᱟ, 17 ᱳᱵᱷᱟᱨ᱾ ᱮᱱᱠᱷᱟᱱ ᱵᱟᱹᱡᱤ ᱟᱢ ᱚᱠᱟ ᱥᱮᱫ ᱮᱢ ᱥᱟᱵᱮᱜᱼᱟ? ᱤᱧ ᱫᱚ ᱤᱱᱰᱤᱭᱟ ᱥᱮᱫ᱾ ᱤᱱᱰᱤᱭᱟ ᱛᱤᱱᱟᱹᱜ ᱠᱚ ᱫᱟᱞ ᱟᱠᱟᱫᱼᱟ ᱱᱚᱰᱮ ᱞᱟᱹᱭ ᱢᱮ᱾ ᱱᱚᱜᱼᱚᱭ ᱛᱚᱨᱟ᱾ ᱛᱤᱱᱟᱹᱜ ᱠᱚ ᱫᱟᱞ ᱟᱠᱟᱜᱼᱟ? 397᱾ 397 ᱠᱚ ᱫᱟᱞ ᱟᱠᱟᱜᱼᱟ ᱤᱱᱰᱤᱭᱟ᱾ ᱟᱢ ᱫᱚ ᱱᱟᱦᱟᱜ ᱤᱱᱰᱤᱭᱟ ᱥᱮᱱ ᱮᱢ ᱥᱟᱵᱮᱜᱼᱟ᱾ ᱫᱟᱲᱮ ᱢᱟ ᱚᱱᱠᱟ ᱢᱟ ᱵᱩᱡᱷᱟᱹᱜ ᱠᱟᱱᱟ, ᱡᱟᱦᱟᱸ ᱱᱟᱦᱟᱜ ᱧᱮᱞᱚᱜᱚᱜ ᱠᱟᱱᱟ, ᱤᱱᱰᱤᱭᱟ ᱜᱮᱠᱤᱱ ᱫᱟᱲᱮᱭᱟᱜᱼᱟ᱾ ᱪᱮᱫ ᱞᱮᱠᱟᱨᱮ ᱟᱹᱰᱤ ᱰᱷᱮᱨ ᱠᱚ ᱫᱟᱞ ᱟᱠᱟᱜᱼᱟ, ᱢᱮᱱ ᱞᱮᱠᱷᱟᱱ ᱫᱚ ᱛᱤᱱ ᱠᱚᱢ 400᱾ ᱟᱨ ᱱᱤᱭᱩᱡᱤᱞᱮᱱᱰ ᱮ ᱫᱟᱞ ᱟᱠᱟᱜᱼᱟ 17 ᱳᱵᱷᱟᱨ ᱨᱮ 113᱾ ᱟᱫᱚ ᱮᱱᱠᱷᱟᱱ ᱱᱤᱭᱩᱡᱤᱞᱮᱱᱰ ᱫᱚ ᱱᱟᱦᱟᱜ ᱯᱟᱞᱮ ᱵᱟᱭ ᱫᱟᱲᱮᱭᱟᱜᱼᱟ᱾ ᱤᱧ ᱦᱚᱸ ᱤᱱᱰᱤᱭᱟ ᱥᱮᱫ ᱜᱤᱧ ᱥᱟᱵᱮᱫ ᱛᱟᱦᱮᱸᱫ, ᱟᱫᱚ ᱟᱡ ᱮ ᱥᱟᱵ ᱟᱠᱟᱫ᱾ 10ᱴᱟ ᱵᱷᱤᱛᱤᱨ ᱨᱮᱫᱚ ᱯᱟᱞᱮᱫ ᱯᱷᱟᱭᱱᱮᱞᱚᱜ ᱜᱮᱭᱟ ᱱᱟᱦᱟᱜ᱾ ᱟᱨ ᱢᱤᱫᱴᱟᱝ ᱫᱟᱲᱮᱭᱟᱜ ᱠᱟᱹᱱᱟᱹᱧ ᱪᱮ ᱱᱟᱦᱟᱜ 100 ᱴᱟᱠᱟ ᱱᱟᱦᱟᱜ ᱮᱢ ᱯᱟᱲᱟᱣ ᱟᱢᱟ᱾ ᱟᱨ ᱢᱤᱫᱴᱟᱝ ᱠᱩᱠᱞᱤᱧ ᱫᱚᱦᱚᱭᱮᱫ ᱛᱟᱵᱚᱱ ᱠᱤ ᱤᱧ ᱦᱚᱸ ᱱᱟᱦᱟᱜ ᱰᱟᱣᱩᱴ ᱤᱫᱤ ᱛᱮ ᱱᱟᱦᱟᱜ ᱤᱧ ᱠᱩᱠᱞᱤᱧ ᱫᱚᱦᱚᱭᱮᱫ ᱛᱟᱵᱚᱱ᱾ ᱟᱞᱮ ᱢᱟ ᱱᱟᱦᱟᱜ ᱚᱱᱠᱟ ᱢᱟ 24 ᱛᱟᱹᱨᱤᱠᱷ ᱥᱚᱨᱦᱟᱭ ᱦᱩᱭᱩᱜ ᱠᱟᱱᱟ, ᱡᱟᱦᱟᱸ ᱜᱚᱴ ᱵᱚᱸᱜᱟ᱾ ᱦᱳᱭ, ᱱᱮᱰᱟ ᱟᱠᱟᱱᱟ᱾ ᱟᱨ 25 ᱛᱟᱹᱨᱤᱠᱷ ᱫᱚ ᱱᱟᱦᱟᱜ ᱫᱟᱠᱟᱭᱟᱞᱮ, 26 ᱛᱟᱹᱨᱤᱠᱷ ᱞᱮ ᱟᱲᱟᱜᱮᱫ ᱠᱚᱣᱟ᱾ ᱛᱚ ᱱᱚᱰᱮ ᱫᱚ ᱱᱟᱦᱟᱜ ᱠᱩᱱᱟᱹᱢᱤ ᱯᱟᱲᱟᱜ ᱠᱟᱱᱟ 27 ᱛᱟᱹᱨᱤᱠᱷ᱾ ᱮᱱᱠᱷᱟᱱ ᱟᱞᱮ ᱢᱟ ᱱᱟᱦᱟᱜ, ᱡᱟᱦᱟᱸ ᱱᱟᱦᱟᱜ ᱮ ᱚᱞ ᱟᱠᱟᱜᱼᱟ᱾ ᱦᱳᱭ, ᱠᱮᱞᱮᱱᱰᱟᱨ ᱡᱟᱦᱟᱸᱭ ᱚᱞ ᱟᱠᱟᱜᱼᱟ, 27 ᱛᱟᱹᱨᱤᱠᱷ ᱱᱟᱦᱟᱜ ᱟᱞᱮ ᱢᱟ ᱚᱱᱠᱟ ᱢᱟ, ᱟᱞᱮ ᱢᱟᱧ ᱢᱮᱱᱮᱫᱼᱟ, 26 ᱛᱟᱹᱨᱤᱠᱷ ᱞᱮ ᱟᱲᱟᱜᱮᱫ ᱠᱚᱣᱟ᱾ ᱠᱩᱱᱟᱹᱢᱤ ᱦᱚᱸ ᱵᱟᱭ ᱥᱮᱴᱮᱨᱚᱜ ᱠᱟᱱᱟ, ᱪᱮ ᱠᱩᱱᱟᱹᱢᱤ ᱦᱚᱸ ᱮᱦᱚᱵᱚᱜ ᱠᱟᱱᱟ ᱪᱮ ᱵᱟᱝ, ᱚᱱᱟ ᱪᱮᱫ ᱞᱮᱠᱟ ᱵᱚ, ᱚᱱᱟ ᱜᱮ ᱱᱟᱦᱟᱜ ᱞᱤᱧ ᱠᱩᱠᱞᱤ ᱞᱤᱧ ᱫᱚᱦᱚᱭᱮᱫᱼᱟ᱾ ᱦᱳᱭ, ᱜᱟᱱᱚᱜ ᱠᱟᱱᱟ ᱪᱮ ᱵᱟᱭ ᱜᱟᱱᱚᱜ ᱠᱟᱱᱟ, ᱚᱱᱟ ᱠᱚᱢᱮᱱᱴ ᱠᱟᱛᱮ ᱞᱟᱹᱭ ᱞᱤᱧ ᱯᱮ᱾ ᱠᱚᱢᱮᱱᱴ ᱠᱟᱛᱮ ᱞᱟᱹᱭ ᱯᱮ᱾ ᱟᱞᱮ 24 ᱛᱟᱹᱨᱤᱠᱷ ᱜᱚᱴ ᱵᱚᱸᱜᱟ ᱫᱚ, ᱮᱱᱠᱷᱟᱱ ᱫᱚ ᱚᱱᱠᱟ ᱢᱟ ᱥᱚᱱᱤᱵᱟᱨ ᱟᱨ ᱢᱚᱝᱜᱚᱞ ᱵᱟᱨ ᱫᱚ ᱵᱟᱠᱚ ᱟᱲᱟᱜ ᱠᱚᱣᱟ᱾ ᱚᱱᱟ ᱤᱫᱤ ᱛᱮ ᱱᱟᱦᱟᱜ ᱟᱞᱮ ᱫᱚ 24 ᱛᱟᱹᱨᱤᱠᱷ, 25 ᱛᱟᱹᱨᱤᱠᱷ, 26 ᱛᱟᱹᱨᱤᱠᱷ ᱟᱲᱟᱜᱚᱜ ᱠᱟᱱᱟ᱾ ᱯᱩᱨᱟᱹ ᱠᱩᱱᱟᱹᱢᱤ ᱦᱚᱸ ᱛᱟᱞᱮ ᱵᱟᱭ ᱥᱮᱴᱮᱨᱚᱜ ᱠᱟᱱᱟ, ᱠᱩᱱᱟᱹᱢᱤ ᱢᱟᱲᱟᱝᱚᱜ ᱠᱟᱱᱟ᱾ ᱡᱟᱦᱟᱸ ᱠᱤ ᱛᱮᱦᱮᱧ ᱡᱩᱫᱤ, ᱜᱟᱯᱟ ᱡᱩᱫᱤ ᱠᱩᱱᱟᱹᱢᱤᱜ ᱠᱟᱱᱟ, ᱟᱞᱮ ᱛᱮᱦᱮᱧ ᱞᱮ ᱟᱲᱟᱜᱮᱫ ᱠᱚᱣᱟ, ᱮᱱᱠᱷᱟᱱ ᱠᱩᱱᱟᱹᱢᱤ ᱨᱮᱦᱚᱸ ᱵᱟᱭ ᱦᱤᱥᱟᱹᱵᱚᱜ ᱠᱟᱱᱟ ᱟᱹᱞᱤᱧᱟᱜ ᱦᱤᱥᱟᱹᱵ ᱛᱮ ᱱᱟᱦᱟᱜ᱾ ᱵᱟᱰᱟᱭ ᱡᱚᱝ ᱠᱟᱛᱷᱟ ᱠᱟᱱᱟ, ᱡᱟᱦᱟᱸ ᱠᱤ ᱟᱵᱚ ᱱᱟᱦᱟᱜ ᱵᱟᱵᱚᱱ ᱵᱟᱰᱟᱭ ᱛᱮ ᱱᱟᱦᱟᱜ ᱠᱩᱞᱤ ᱞᱤᱧ ᱫᱚᱦᱚᱭᱮᱫᱼᱟ᱾ ᱞᱟᱹᱭ ᱯᱮ, ᱠᱩᱱᱟᱹᱢᱤ ᱨᱮ ᱡᱟᱦᱟᱸᱭ ᱠᱚᱯᱮ ᱥᱚᱨᱦᱟᱭᱚᱜ ᱠᱟᱱᱟ ᱛᱟᱵᱚᱱ, ᱡᱟᱦᱟᱸᱭ ᱧᱮᱧᱮᱞᱤᱭᱟᱹ ᱵᱚᱭᱦᱟ ᱠᱚ ᱟᱨ ᱟᱵᱚᱨᱮᱱ ᱯᱷᱮᱢᱤᱞᱤ ᱠᱚ, ᱠᱚᱢᱮᱱᱴ ᱠᱟᱛᱮ ᱞᱟᱹᱭ ᱧᱚᱜ ᱢᱟ ᱛᱟᱵᱚᱱ, ᱚᱠᱟ ᱰᱮᱴ ᱨᱮ ᱟᱯᱮ ᱯᱮ ᱥᱚᱨᱦᱟᱭᱚᱜ ᱠᱟᱱᱟ, ᱚᱱᱟ ᱰᱮᱴ ᱠᱟᱹᱡ ᱠᱚᱢᱮᱱᱴ ᱨᱮ ᱱᱟᱦᱟᱜ ᱞᱟᱹᱭ ᱧᱚᱜ ᱠᱟᱜ ᱯᱮ, ᱮᱱᱠᱷᱟᱱ ᱵᱟᱰᱟᱭ ᱡᱚᱝ ᱠᱟᱛᱷᱟ ᱜᱮ ᱱᱟᱦᱟᱜ᱾ ᱟᱨ ᱦᱚᱞᱟ ᱢᱟ ᱯᱷᱟᱭᱱᱮᱞ ᱦᱩᱭ ᱦᱩᱭ ᱛᱮ ᱞᱮᱴ ᱤᱫᱤ ᱜᱚᱫ ᱮᱱᱟ, ᱤᱱᱟᱹᱜ ᱛᱮᱜᱮ ᱵᱚᱱ ᱡᱟᱹᱯᱤᱫ ᱤᱫᱤ ᱜᱚᱫ ᱠᱮᱜᱼᱟ᱾ ᱟᱫᱚ ᱛᱮᱦᱮᱧ ᱠᱚ ᱫᱟᱲᱮᱭᱮᱱᱟ᱾ ᱛᱮᱦᱮᱧ ᱠᱚ ᱫᱟᱲᱮᱭᱟᱠᱟᱱᱟ, ᱛᱮᱦᱮᱧ ᱠᱚ ᱫᱟᱲᱮᱭᱟᱠᱟᱱᱟ, ᱫᱟᱲᱮᱭᱮᱱᱟ ᱠᱚ ᱤᱱᱰᱤᱭᱟ ᱨᱮᱱ᱾ ᱫᱮ, ᱱᱚᱜᱼᱚᱭ ᱛᱚᱨᱟ ᱛᱚ᱾ ᱞᱚᱜᱚᱱ ᱞᱚᱜᱚᱱ, ᱟᱹᱰᱤ ᱞᱚᱜᱚᱱᱤᱧ ᱥᱟᱵᱟ᱾ ᱛᱤᱱᱟᱹᱜ? ᱚᱱᱮ᱾ ᱫᱟᱲᱮᱭᱟᱠᱟᱱᱟᱹᱧ᱾ ᱫᱟᱲᱮᱭᱮᱱᱟᱭ᱾ ᱟᱨ ᱛᱮᱦᱮᱧ ᱜᱮ ᱵᱞᱚᱜ ᱫᱚᱵᱚᱱ ᱪᱟᱵᱟᱭᱮᱜᱼᱟ᱾ ᱢᱟ ᱛᱚᱵᱮ, ᱥᱟᱹᱜᱩᱱ ᱡᱚᱦᱟᱨ, ᱥᱟᱹᱜᱩᱱ ᱥᱮᱛᱟᱜ, ᱵᱟᱭ ᱵᱟᱭ᱾ ᱱᱟ, ᱠᱩᱥᱤᱛᱮ ᱪᱮᱫ ᱮᱢ ᱟᱹᱜᱩᱭᱟ ᱰᱩᱢᱵᱩᱨᱤᱭᱟᱹ ᱦᱟᱴ ᱠᱷᱚᱱ? ᱪᱮᱫ ᱮᱢ ᱠᱤᱨᱤᱧᱟ? ᱞᱟᱹᱰᱩ ᱠᱚᱜᱮᱧ ᱟᱹᱜᱩᱭᱟ᱾ ᱦᱟᱯᱮᱧ ᱧᱮᱞ ᱞᱮᱜᱮ, ᱯᱟᱪᱷᱮᱱ ᱪᱚ ᱮᱴᱟᱜ ᱯᱩᱭᱥᱟᱹ ᱠᱚᱢ ᱮᱢ ᱟᱠᱟᱫ ᱫᱤᱧ᱾